ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ, ᱟᱯᱮ ᱠᱚ ᱥᱟᱹᱜᱩᱱ ᱫᱟᱨᱟᱢ ᱱᱚᱣᱟ ᱵᱞᱚᱜ ᱵᱷᱤᱰᱤᱭᱳ ᱪᱮᱱᱮᱞ ᱛᱮ ᱛᱟᱵᱚ᱾ ᱟᱨ ᱛᱮᱦᱮᱧ ᱫᱚ ᱦᱩᱭᱩᱜ ᱠᱟᱱᱟ ᱚᱛᱮ ᱢᱟᱦᱟ, ᱢᱮᱱᱫᱚ ᱥᱳᱢᱵᱟᱨ, ᱟᱨ ᱛᱟᱹᱨᱤᱠᱷ ᱛᱮᱫᱚ 10 ᱛᱟᱹᱨᱤᱠᱷ, ᱮᱯᱨᱤᱞ 10 ᱛᱟᱹᱨᱤᱠᱷ᱾ ᱟᱯᱮ ᱥᱟᱱᱟᱢ ᱠᱚ ᱥᱟᱹᱜᱩᱱ ᱫᱟᱨᱟᱢ ᱱᱚᱣᱟ ᱵᱞᱚᱜ ᱵᱷᱤᱰᱤᱭᱳ ᱪᱮᱱᱮᱞ ᱛᱮ᱾ ᱟᱨ ᱵᱚᱭᱦᱟ, ᱱᱤᱛᱚᱝ ᱫᱚ ᱟᱵᱚ ᱢᱮᱱᱟᱜ ᱵᱚᱱᱟ ᱢᱤᱫᱴᱤᱡ ᱠᱚᱢᱮᱰᱤ ᱵᱷᱤᱰᱤᱭᱳ ᱵᱚ ᱥᱩᱴᱤᱝ ᱮᱜᱼᱟ ᱤᱭᱩᱴᱩᱵᱽ ᱵᱟᱠᱷᱨᱟ᱾ ᱟᱵᱚᱣᱟᱜ ᱜᱮ ᱢᱤᱫᱴᱤᱡ ᱤᱭᱩᱴᱩᱵᱽ ᱪᱮᱱᱮᱞ ᱢᱮᱱᱟᱜᱼᱟ, ᱥᱚᱢᱤᱨ ᱴᱩᱰᱩ ᱯᱨᱚᱰᱟᱠᱥᱚᱱ, ᱚᱱᱟ ᱵᱟᱠᱷᱨᱟ ᱵᱚ ᱵᱮᱱᱟᱣᱮᱜᱼᱟ᱾ ᱟᱨ ᱱᱩᱠᱩ ᱠᱚ ᱛᱟᱞᱮ ᱟᱞᱮ ᱨᱮᱱ ᱟᱠᱴᱚᱨ ᱫᱚ, ᱚᱱᱛᱮ ᱨᱮ ᱢᱮᱱᱟᱜᱼᱟ ᱥᱤᱫᱚ ᱵᱟᱹᱵᱩ, ᱢᱩᱴᱩ, ᱯᱩᱛᱞᱩ ᱟᱨ ᱪᱟᱸᱫᱚ᱾ ᱩᱱᱠᱩᱣᱟᱜ ᱥᱤᱱ ᱢᱮᱱᱟᱜᱼᱟ᱾ ᱟᱨ ᱤᱧ ᱱᱟᱦᱟᱜ ᱚᱱᱟᱨᱮ ᱢᱮᱱᱟᱹᱧᱟ᱾ ᱟᱫᱚ ᱫᱮᱞᱟ ᱵᱚ ᱥᱩᱴᱤᱝ ᱞᱮᱜᱮ, ᱱᱚᱜᱼᱚᱭ ᱢᱮᱠᱚᱯ ᱵᱟᱲᱟ ᱴᱷᱤᱠ ᱟᱠᱟᱱᱟᱞᱮ, ᱢᱮᱠᱚᱯ ᱠᱚᱫᱚ, ᱟᱨ ᱱᱤᱛᱚᱝ ᱞᱮ ᱥᱩᱴᱤᱝ ᱞᱟᱹᱜᱤᱫ ᱱᱟᱦᱟᱜ, ᱥᱩᱴᱤᱝ ᱵᱚᱱ ᱧᱮᱞᱟ ᱫᱮᱞᱟ ᱵᱚ᱾ ᱟᱨ ᱟᱯᱮ ᱠᱚ ᱛᱟᱵᱚ ᱡᱟᱦᱟᱸᱭ ᱠᱚ ᱱᱟᱣᱟ ᱜᱮᱯᱮ ᱧᱮᱞᱮᱜᱼᱟ, ᱟᱨ ᱱᱚᱣᱟ ᱪᱮᱱᱮᱞ ᱛᱟᱵᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱧᱚᱜ ᱠᱟᱜ ᱯᱮ᱾ ᱱᱤᱭᱟᱹ ᱵᱷᱤᱛᱨᱤ ᱨᱮ ᱵᱷᱤᱰᱤᱭᱳ ᱛᱟᱞᱮ ᱨᱤᱞᱤᱡᱚᱜ ᱠᱟᱱᱟ, ᱧᱮᱞ ᱯᱮ, ᱟᱞᱚ ᱯᱮ ᱦᱤᱲᱤᱧᱟ᱾ ᱦᱮᱸ, ᱢᱚᱴᱷᱮ ᱢᱚᱴᱷᱮ ᱟᱞᱚ ᱯᱮ ᱦᱤᱲᱤᱧᱟ᱾ ᱟᱨ ᱱᱩᱭ ᱛᱚᱨᱟ ᱱᱟᱣᱟ ᱠᱚᱲᱟᱭ ᱦᱮᱡ ᱟᱠᱟᱱᱟ, ᱱᱩᱭ ᱫᱚ ᱮᱠᱫᱚᱢ ᱥᱤᱢᱲᱤᱯᱟᱲ ᱵᱩᱨᱩ ᱥᱩᱨ ᱠᱷᱚᱱᱟᱜ ᱦᱮᱡ ᱟᱠᱟᱱᱟ᱾ ᱵᱟᱪᱮ ᱵᱷᱟᱹᱭ, ᱚᱠᱟ ᱠᱷᱚᱱᱟᱜ ᱮᱢ ᱦᱮᱡ ᱟᱠᱟᱱᱟ ᱟᱢ ᱫᱚ? ᱥᱤᱢᱲᱤᱯᱟᱲ᱾ ᱪᱮᱫ ᱟᱹᱛᱩ ᱠᱷᱚᱱ ᱞᱟᱹᱭ ᱢᱮ ᱛᱟᱵᱚ? ᱴᱤᱝᱜᱤᱨᱤᱭᱟᱹ᱾ ᱴᱤᱝᱜᱤᱨᱤᱭᱟᱹ ᱟᱹᱛᱩ ᱠᱷᱚᱱᱟᱜ ᱦᱮᱡ ᱟᱠᱟᱱᱟ, ᱚᱸᱰᱮ ᱚᱞᱚᱜ ᱠᱟᱱᱟᱭ, ᱚᱸᱰᱮ ᱛᱟᱭ ᱢᱟᱢᱚ ᱚᱲᱟᱜ ᱱᱟᱣᱟ ᱜᱮ᱾ ᱟᱫᱚ ᱱᱟᱦᱟᱜ ᱱᱩᱭ ᱦᱚᱸ ᱱᱟᱦᱟᱜ ᱞᱮ ᱨᱳᱞ ᱦᱚᱪᱚᱭᱮᱭᱟ᱾ ᱦᱮᱸ᱾ ᱮᱞᱟ ᱥᱤᱫᱚ, ᱚᱠᱟᱛᱮᱢ ᱪᱟᱞᱟᱜ ᱠᱟᱱᱟ? ᱩᱱᱟᱹᱜ ᱰᱷᱮᱨ ᱠᱩᱨᱠᱩᱨᱤ ᱫᱚ? ᱫᱮ, ᱤᱧ ᱦᱚᱸ ᱦᱟᱹᱴᱤᱧᱟᱹᱧ ᱢᱮ᱾ ᱵᱟᱝᱟ, ᱱᱚᱣᱟ ᱫᱚ ᱵᱟᱹᱧ ᱦᱟᱹᱴᱤᱧ ᱟᱢᱟ, ᱱᱚᱣᱟ ᱫᱚ ᱤᱧᱟᱹᱜ ᱠᱟᱱ ᱫᱚ᱾ ᱛᱚᱵᱮ ᱠᱷᱟᱱ ᱤᱧ ᱦᱚᱸ᱾ ᱚᱠᱟᱨᱮ ᱩᱱᱟᱹᱜ ᱰᱷᱮᱨ ᱠᱩᱨᱠᱩᱨᱤ ᱫᱚ? ᱢᱟ᱾ ᱩᱱᱟᱹᱜ ᱰᱷᱮᱨ ᱠᱩᱨᱠᱩᱨᱤ ᱨᱮᱭᱟᱜ ᱚᱠᱟᱨᱮ ᱯᱩᱭᱥᱟᱹᱢ ᱧᱟᱢ ᱠᱮᱫᱟ? ᱠᱩᱢᱵᱽᱲᱩ ᱠᱟᱜ ᱟᱢ ᱵᱟ? ᱵᱟᱝᱟ, ᱠᱩᱢᱵᱽᱲᱩ ᱠᱚᱫᱚ ᱵᱟᱹᱧ ᱠᱩᱢᱵᱽᱲᱩ ᱟᱠᱟᱫᱼᱟ᱾ ᱥᱠᱩᱞ ᱠᱷᱚᱱ ᱦᱤᱡᱩᱜ ᱡᱚᱦᱚᱜ ᱦᱚᱨ ᱨᱮ 50 ᱴᱟᱠᱟᱧ ᱧᱟᱢ ᱞᱮᱫᱼᱟ᱾ ᱟᱨ ᱫᱚᱦᱲᱟ ᱨᱚᱲ ᱢᱮ᱾ ᱦᱚᱨ ᱨᱮ 50 ᱴᱟᱠᱟᱧ ᱧᱟᱢ ᱞᱮᱫᱼᱟ, ᱚᱱᱟᱛᱤᱧ ᱠᱤᱨᱤᱧ ᱟᱠᱟᱫᱼᱟ᱾ ᱢᱟ᱾ ᱥᱠᱩᱞ ᱠᱷᱚᱱ ᱦᱤᱡᱩᱜ ᱡᱚᱦᱚᱜ ᱦᱚᱨ ᱨᱮ 50 ᱴᱟᱠᱟᱧ ᱧᱟᱢ ᱞᱮᱫᱼᱟ, ᱚᱱᱟᱛᱮ ᱱᱚᱣᱟ ᱫᱚᱧ ᱠᱤᱨᱤᱧ ᱟᱠᱟᱫᱼᱟ᱾ ᱛᱚᱵᱮ ᱠᱷᱟᱱ ᱤᱧ ᱦᱚᱸ ᱦᱟᱹᱴᱤᱧᱟᱹᱧ ᱢᱮ᱾ ᱵᱟᱝᱟ, ᱤᱧ ᱫᱚ ᱢᱚᱴᱷᱮ ᱢᱚᱴ ᱵᱟᱹᱧ ᱦᱟᱹᱴᱤᱧᱟᱢᱟ᱾ ᱦᱟᱹᱴᱤᱧᱟᱹᱧ ᱢᱮᱥᱮᱭᱟ᱾ ᱵᱟᱝ, ᱢᱚᱴᱷᱮ ᱢᱚᱴ ᱵᱟᱹᱧ ᱦᱟᱹᱴᱤᱧᱟᱢᱟ᱾ ᱦᱟᱹᱴᱤᱧᱟᱹᱧ ᱢᱮᱭᱟ᱾ ᱢᱟ, ᱟᱨ ᱫᱚᱦᱲᱟ ᱥᱠᱩᱞ ᱠᱷᱚᱱᱟᱜ ᱤᱧ ᱨᱩᱣᱟᱹᱲ ᱠᱟᱱᱟ, ᱚᱱᱟ ᱢᱮᱱ ᱢᱮ᱾ ᱥᱠᱩᱞ ᱠᱷᱚᱱᱟᱜ ᱥᱠᱩᱞ ᱠᱷᱚᱱ ᱦᱤᱡᱩᱜ ᱡᱚᱦᱚᱜ ᱦᱚᱨ ᱨᱮ 50 ᱴᱟᱠᱟᱧ ᱧᱟᱢ ᱞᱟᱜᱼᱟ, ᱚᱱᱟᱛᱮ ᱱᱚᱣᱟ ᱫᱚᱧ ᱠᱤᱨᱤᱧ ᱞᱟᱜᱼᱟ᱾ ᱛᱚᱵᱮ ᱠᱷᱟᱱ ᱤᱧ ᱦᱚᱸ ᱦᱟᱹᱴᱤᱧᱟᱹᱧ ᱢᱮ᱾ ᱵᱟᱝᱟ, ᱢᱚᱴᱷᱮ ᱢᱚᱴ ᱱᱚᱣᱟ ᱫᱚ ᱵᱟᱹᱧ ᱦᱟᱹᱴᱤᱧᱟᱢᱟ᱾ ᱦᱟᱹᱴᱤᱧᱟᱹᱧ ᱢᱮ᱾ ᱵᱟᱝᱟ, ᱱᱚᱣᱟ ᱫᱚ ᱢᱚᱴᱷᱮ ᱢᱚᱴ ᱵᱟᱹᱧ ᱦᱟᱹᱴᱤᱧᱟᱢᱟ᱾ ᱦᱟᱹᱴᱤᱧᱟᱹᱧᱟ ᱪᱮᱢ ᱵᱟᱝᱟ? ᱦᱟᱹᱴᱤᱧᱟ ᱪᱮᱢ ᱵᱟᱝᱟ? ᱟᱨ ᱫᱚᱦᱲᱟ ᱨᱚᱲ ᱢᱮ ᱢᱟ᱾ ᱦᱟᱹᱴᱤᱧᱟ ᱪᱮᱢ ᱵᱟᱝᱟ? ᱵᱟᱹᱧ ᱦᱟᱹᱴᱤᱧᱟᱢᱟ᱾ ᱧᱮᱞᱮᱜᱼᱟᱢ? ᱱᱚᱣᱟ ᱪᱮᱫ ᱠᱟᱱᱟ? ᱟᱨ ᱫᱚᱦᱲᱟ ᱢᱮᱱ ᱢᱮ, ᱧᱮᱞᱮᱜᱼᱟᱢ ᱱᱚᱣᱟ ᱫᱚ ᱪᱮᱫ ᱠᱟᱱᱟ? ᱱᱚᱰᱮ ᱠᱷᱚᱱ ᱜᱮ ᱢᱟ᱾ ᱧᱮᱞᱮᱜᱼᱟᱢ ᱱᱚᱣᱟ ᱫᱚ ᱪᱮᱫ ᱠᱟᱱᱟ? ᱱᱚᱣᱟᱛᱮ ᱤᱧ ᱜᱚᱲᱚᱢ ᱵᱩᱰᱷᱤ ᱵᱤᱞᱤ ᱩᱞᱮ ᱪᱟᱹᱠᱛᱤ ᱛᱟᱦᱮᱸᱫ᱾ ᱫᱮᱞᱟ ᱜᱮ ᱚᱱᱟ ᱠᱩᱨᱠᱩᱨᱮ, ᱵᱟᱠᱷᱟᱱ ᱟᱢ ᱦᱚᱸ ᱵᱤᱞᱤ ᱩᱞ ᱞᱮᱠᱟᱧ ᱪᱟᱹᱠᱛᱤ ᱢᱮᱭᱟ᱾ ᱟᱨ ᱫᱚᱦᱲᱟ ᱨᱚᱲ ᱢᱮ᱾ ᱟᱨᱦᱚᱸ ᱵᱤᱞᱤ ᱩᱞ ᱞᱮᱠᱟ ᱪᱟᱹᱠᱛᱤ ᱢᱮᱭᱟ᱾ ᱵᱤᱞᱤ ᱩᱞ ᱞᱮᱠᱟ ᱱᱚᱰᱮ ᱫᱚ ᱱᱚᱝᱠᱟ ᱧᱚᱜ ᱱᱚᱝᱠᱟ ᱪᱟᱹᱠᱛᱤ ᱢᱮᱭᱟᱹᱧ ᱱᱚᱝᱠᱟ᱾ ᱪᱟᱹᱠᱛᱤ ᱢᱮᱭᱟ᱾ ᱦᱮᱸ, ᱟᱨ ᱫᱚᱦᱲᱟ ᱱᱟᱜ ᱱᱚᱣᱟ ᱵᱚ ᱠᱚᱨᱟᱣᱟ, ᱦᱮᱸ ᱥᱮ? ᱪᱟᱹᱠᱛᱤ ᱢᱮᱭᱟ᱾ ᱦᱮᱸ᱾ ᱱᱚᱣᱟᱢ ᱧᱮᱞᱮᱜᱼᱟ, ᱱᱚᱣᱟ ᱫᱚ ᱪᱮᱫ ᱠᱟᱱᱟ? ᱚᱸᱰᱮ ᱠᱷᱚᱱ ᱱᱟᱜ ᱠᱚᱨᱟᱣ ᱢᱮ᱾ ᱦᱳᱭ᱾ ᱵᱟᱢ ᱧᱮᱞᱮᱜᱼᱟ, ᱱᱚᱣᱟ ᱫᱚ ᱪᱮᱫ ᱠᱟᱱᱟ? ᱦᱮᱸ, ᱟᱨ ᱫᱚᱦᱲᱟ ᱯᱮ᱾ ᱢᱟ᱾ ᱵᱟᱢ ᱧᱮᱞᱮᱜᱼᱟ, ᱱᱚᱣᱟ ᱫᱚ ᱪᱮᱫ ᱠᱟᱱᱟ? ᱱᱚᱣᱟᱛᱮ ᱤᱧ ᱜᱚᱲᱚᱢ ᱵᱩᱰᱷᱤ ᱩᱞᱮ ᱪᱟᱹᱠᱛᱤ ᱛᱟᱦᱮᱸᱫ᱾ ᱫᱮᱞᱟ ᱜᱮ ᱚᱱᱟ ᱠᱩᱨᱠᱩᱨᱤ, ᱵᱟᱠᱷᱟᱱ ᱟᱢ ᱦᱚᱸ ᱵᱤᱞᱤ ᱩᱞ ᱞᱮᱠᱟᱧ ᱪᱟᱹᱠᱛᱤ ᱢᱮᱭᱟ᱾ ᱱᱚᱰᱮ ᱢᱟ ᱱᱚᱛᱮ ᱯᱷᱟᱸᱠᱟᱭᱮᱱᱟ, ᱩᱱᱟᱹᱜ ᱱᱚᱛᱮ ᱫᱷᱟᱨᱟᱜ ᱢᱮ᱾ ᱦᱚᱸ, ᱴᱷᱤᱠ, ᱦᱮᱸ, ᱱᱚᱛᱮ ᱯᱷᱟᱸᱠᱟ, ᱱᱚᱛᱮᱱᱟᱜ, ᱱᱚᱛᱮ ᱫᱷᱟᱨᱟᱜ ᱢᱮ, ᱟᱢ ᱱᱚᱛᱮ ᱫᱷᱟᱨᱟᱜ ᱢᱮ᱾ ᱦᱚᱸ᱾ ᱵᱟᱭ ᱜᱟᱱ ᱫᱷᱟᱨᱟᱜ ᱠᱟᱱᱟ᱾ ᱪᱟᱹᱞᱩ, ᱦᱳᱭ, ᱤᱱᱠᱟᱹ ᱫᱷᱟᱨᱟ᱾ ᱦᱮᱸ, ᱦᱮᱸ, ᱴᱷᱤᱠ᱾ ᱫᱮ, ᱪᱟᱹᱞᱩ ᱠᱟᱱᱟ ᱪᱮ ᱮᱠ ᱫᱩᱭ? ᱤᱧᱟᱹᱜ ᱵᱚᱦᱚᱜ ᱧᱮᱞᱚᱜ ᱠᱟᱱᱟ? ᱦᱚᱸ᱾ ᱵᱚᱦᱚᱜ ᱠᱷᱚᱱ ᱪᱮᱛᱟᱱ ᱦᱚᱸ ᱱᱟᱥᱮ ᱧᱮᱞᱚᱜ ᱠᱟᱱᱟ? ᱦᱩᱸ᱾ ᱴᱷᱤᱠ᱾ ᱛᱷᱤᱨ ᱠᱚᱜ ᱯᱮ, ᱦᱮᱸ᱾ ᱟᱪᱪᱷᱟ, ᱥᱤᱫᱚᱭ ᱮᱢᱟᱫ ᱢᱮ ᱛᱟᱦᱮᱸᱫ ᱠᱩᱨᱠᱩᱨᱤ, ᱵᱟᱝ? ᱚᱱᱟ ᱡᱚᱢ ᱛᱮ ᱱᱚᱝᱠᱟ ᱟᱢ ᱫᱚᱢ ᱩᱞᱟᱹᱭᱮᱜᱼᱟ᱾ ᱤᱧ ᱢᱟ ᱯᱩᱨᱟᱹᱧ ᱢᱟᱱᱟ ᱟᱠᱟᱫ ᱯᱮᱭᱟ, ᱠᱩᱨᱠᱩᱨᱤ ᱠᱚ, ᱞᱮᱡᱽ ᱠᱚᱫᱚ ᱟᱞᱚᱯᱮ ᱡᱚᱢᱟ᱾ ᱟᱨᱦᱚᱸ ᱯᱮ ᱡᱚᱡᱚᱢ ᱠᱟᱱ ᱜᱮᱭᱟ᱾ ᱛᱮᱦᱮᱧ ᱩᱱᱟᱹᱜ ᱰᱷᱮᱨ ᱞᱮᱡᱽ ᱠᱩᱨᱠᱩᱨᱤᱢ ᱡᱚᱢ ᱠᱮᱜᱼᱟ, ᱪᱮᱫ ᱞᱮᱠᱟᱢ, ᱛᱮᱦᱮᱧ ᱩᱱᱟᱹᱜ ᱰᱷᱮᱨ ᱞᱮᱡᱽ ᱠᱩᱨᱠᱩᱨᱤᱢ ᱡᱚᱢ ᱠᱮᱜᱼᱟ, ᱪᱮᱫ ᱞᱮᱠᱟᱢ ᱩᱞᱟᱹ ᱠᱮᱜᱼᱟ ᱢᱟᱥᱮ? ᱟᱨ ᱛᱤᱥ ᱦᱚᱸ ᱟᱞᱚᱢ ᱡᱚᱢᱟ, ᱦᱳᱭ? ᱦᱳᱭ ᱢᱟᱨᱟᱝᱵᱟ, ᱟᱨ ᱛᱤᱥ ᱦᱚᱸ ᱵᱟᱹᱧ ᱡᱚᱢᱟ᱾ ᱟᱨ ᱟᱢ ᱫᱮᱭᱟ ᱵᱩᱴᱟᱹ? ᱵᱟᱝᱟ ᱢᱟᱨᱟᱝᱵᱟ, ᱞᱩᱛᱩᱨᱤᱧ ᱥᱟᱵᱚᱜ ᱠᱟᱱᱟ ᱟᱨ ᱛᱤᱥ ᱦᱚᱸ ᱵᱟᱹᱧ ᱡᱚᱢᱟ᱾ ᱴᱷᱤᱠ, ᱜᱩᱰ, ᱟᱨ ᱛᱤᱥ ᱦᱚᱸ ᱟᱞᱚᱯᱮ ᱡᱚᱢᱟ᱾ ᱵᱚᱨᱚᱝ ᱯᱩᱭᱥᱟᱹ ᱠᱚᱯᱮ ᱧᱟᱢ ᱠᱷᱟᱱ ᱵᱮᱥ ᱵᱮᱥ ᱡᱚᱢᱟᱜ ᱯᱷᱚᱲᱚ ᱢᱩᱲᱚ ᱠᱚ ᱡᱚᱢ ᱯᱮ᱾ ᱟᱨ ᱡᱩᱫᱤ ᱯᱷᱚᱲᱚ ᱢᱩᱲᱚ ᱦᱚᱸ ᱵᱟᱯᱮ ᱡᱚᱢᱟ, ᱮᱱᱠᱷᱟᱱ ᱫᱚ ᱵᱟᱥᱠᱮ ᱫᱟᱠᱟ ᱵᱚᱨᱚᱝ ᱡᱚᱢ ᱯᱮ, ᱱᱚᱣᱟ ᱞᱮᱡᱽ ᱠᱩᱨᱠᱩᱨᱤ ᱠᱚᱫᱚ ᱢᱚᱴᱷᱮ ᱢᱚᱴ ᱟᱞᱚᱯᱮ ᱡᱚᱢᱟ᱾ ᱦᱳᱭ? ᱦᱳᱭ᱾ ᱦᱮᱸᱥᱮ? ᱪᱮᱫ ᱞᱮᱠᱟᱭ ᱥᱩᱴᱤᱝ ᱠᱟᱜᱼᱟ ᱱᱩᱭ ᱦᱚᱸ? ᱪᱮᱫ ᱞᱮᱠᱟᱭ ᱥᱩᱴᱤᱝ ᱠᱟᱜᱼᱟ ᱱᱤᱛᱚᱝ ᱧᱮᱞ ᱞᱮ᱾